ᱢᱟᱱᱟᱣ ᱠᱚᱣᱟ᱾ ᱪᱮᱠᱟ ᱞᱟᱹᱜᱤᱫ ᱚᱱᱟ ᱢᱤᱫᱴᱮᱱ ᱯᱨᱟᱠᱨᱤᱛᱤᱠ ᱨᱮᱭᱟᱜ ᱪᱤᱡᱽ ᱠᱟᱱᱟ᱾ ᱱᱚᱣᱟ ᱫᱚ ᱥᱨᱤᱥᱴᱤᱠᱚᱨᱛᱟ ᱚᱠᱚᱭ ᱥᱨᱤᱥᱴᱤ ᱠᱟᱜ, ᱚᱱᱟ ᱠᱷᱚᱡ ᱵᱮᱱᱟᱣᱟᱜ ᱪᱤᱡᱽ ᱠᱟᱱ ᱜᱮᱭᱟ᱾ ᱟᱨ ᱚᱠᱟ ᱫᱚ ᱵᱟᱦᱟ ᱯᱚᱨᱚᱵᱽ ᱟᱵᱚ ᱵᱚᱱ ᱵᱮᱣᱦᱟᱨᱮᱫ ᱠᱟᱱᱟ, ᱟᱨ ᱵᱟᱦᱟ ᱯᱚᱨᱚᱵᱽ ᱵᱚᱱ ᱚᱱᱟ ᱵᱚᱱ ᱮᱰ ᱠᱟᱜ ᱥᱮ ᱵᱚᱱ ᱧᱩᱛᱩᱢ ᱠᱟᱜ᱾ ᱛᱚ ᱱᱚᱣᱟ ᱦᱚᱲ ᱵᱚᱱ ᱢᱟᱱᱟᱣ ᱠᱚ ᱠᱷᱟᱡ ᱫᱚ ᱤᱧᱟᱹᱜ ᱠᱩᱞᱤ ᱦᱤᱥᱟᱹᱵ ᱛᱮ ᱛᱚ ᱫᱤᱠᱩ ᱵᱚᱱ ᱢᱟᱱᱟᱣ ᱠᱚᱢᱟ᱾ ᱟᱫᱚ ᱚᱠᱚᱭᱴᱟᱜ ᱥᱨᱤᱥᱴᱤᱠᱚᱨᱛᱟᱣᱟᱜ ᱠᱟᱛᱷᱟᱢ ᱢᱮᱱ ᱮᱫᱟ? ᱫᱷᱟᱹᱨᱛᱤ ᱥᱨᱤᱥᱴᱤᱭᱟᱜ ᱠᱟᱛᱷᱟᱢ ᱢᱮᱱᱫᱟ ᱥᱮ ᱢᱟᱹᱱᱢᱤ ᱥᱨᱤᱥᱴᱤᱭᱟᱜ, ᱡᱟᱦᱟᱸᱭ ᱥᱨᱤᱥᱴᱤ ᱟᱠᱟᱫ ᱵᱚᱱ ᱩᱱᱤᱭᱟᱜ ᱠᱟᱛᱷᱟᱢ ᱢᱮᱱᱫᱟ? ᱥᱮ ᱤᱝᱨᱮᱡᱽ ᱠᱚ ᱥᱨᱤᱥᱴᱤ ᱟᱠᱟᱫ ᱠᱚᱣᱟ ᱥᱮ ᱟᱵᱚ ᱥᱟᱱᱛᱟᱲ ᱠᱚ ᱥᱨᱤᱥᱴᱤ ᱟᱠᱟᱫ ᱠᱚᱣᱟ? ᱚᱠᱚᱭᱴᱟᱜ ᱥᱨᱤᱥᱴᱤᱠᱚᱨᱛᱟᱣᱟᱜ ᱠᱟᱛᱷᱟᱢ ᱢᱮᱱᱫᱟ? ᱚᱱᱟ ᱦᱚᱸ ᱞᱟᱹᱭ ᱢᱮ, ᱠᱩᱠᱞᱤ ᱛᱟᱦᱮᱱ ᱠᱟᱱᱟ᱾ ᱥᱨᱤᱥᱴᱤᱠᱚᱨᱛᱟᱢ ᱢᱮᱱᱫᱟ ᱛᱚ ᱚᱠᱚᱭᱴᱟᱜ ᱥᱨᱤᱥᱴᱤᱠᱚᱨᱛᱟᱣᱟᱜ ᱠᱟᱛᱷᱟᱢ ᱢᱮᱱᱫᱟ? ᱪᱚᱞᱚ᱾ ᱩᱱᱠᱩ ᱫᱚ ᱵᱟᱦᱟ ᱯᱚᱨᱚᱵᱽ ᱫᱚ ᱪᱟᱨᱪ ᱨᱮᱫᱚ ᱵᱟᱠᱚ ᱢᱟᱱᱟᱣᱟ ᱛᱚ, ᱡᱟᱦᱮᱨ ᱛᱷᱟᱱ ᱨᱮᱠᱚ ᱵᱚᱸᱜᱟ ᱵᱩᱨᱩ ᱠᱟᱛᱮ ᱱᱚᱰᱮ ᱢᱚᱬᱮ ᱠᱚ ᱛᱩᱨᱩᱭ ᱠᱚ, ᱢᱟᱨᱟᱝ ᱵᱩᱨᱩ, ᱡᱟᱦᱮᱨ ᱮᱨᱟ, ᱱᱩᱠᱩ ᱠᱚ ᱵᱚᱸᱜᱟ ᱵᱩᱨᱩ ᱢᱟᱱᱟᱣ ᱛᱮᱜᱮ ᱱᱚᱣᱟ ᱫᱚᱠᱚ ᱠᱟᱹᱢᱤᱭᱟ᱾ ᱵᱟᱦᱟ ᱯᱚᱨᱚᱵᱽ ᱫᱚ ᱪᱟᱨᱪ ᱨᱮᱫᱚ ᱵᱟᱠᱚ ᱢᱟᱱᱟᱣᱟ᱾ ᱠᱟᱱᱟ ᱠᱤ ᱯᱟᱥᱠᱟ ᱡᱚᱠᱷᱮᱡ ᱚᱠᱟ ᱫᱚ ᱵᱟᱦᱟ ᱯᱚᱨᱚᱵᱽ ᱠᱚ ᱵᱮᱣᱦᱟᱨᱮᱫ ᱠᱟᱱ, ᱛᱚ ᱚᱱᱟ ᱱᱩᱭ ᱢᱮᱱᱮᱫ ᱠᱟᱱᱟ ᱠᱤ ᱪᱟᱨᱪ ᱨᱮᱫᱚ ᱵᱟᱦᱟ ᱯᱚᱨᱚᱵᱽ ᱫᱚ ᱵᱟᱠᱚ ᱢᱟᱱᱟᱣᱟ᱾ ᱟᱫᱚ ᱱᱚᱣᱟ ᱦᱚᱸᱧ ᱞᱟᱹᱭᱟ, ᱢᱟᱱᱮ ᱪᱮᱫ ᱠᱚ ᱢᱟᱱᱟᱣᱟ, ᱚᱱᱟ ᱦᱚᱸᱧ ᱞᱟᱹᱭ ᱞᱟᱹᱜᱤᱫ ᱠᱩᱨᱩᱢᱩᱴᱩᱭᱟ᱾ ᱱᱚᱣᱟ ᱫᱚ ᱡᱟᱦᱮᱨ ᱛᱷᱟᱱ ᱨᱮᱠᱚ ᱢᱟᱱᱟᱣᱟ, ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱡᱟᱦᱮᱨ ᱮᱨᱟ, ᱱᱩᱠᱩ ᱠᱚ ᱵᱚᱸᱜᱟ ᱟᱠᱚᱣᱟ᱾ ᱢᱮᱱᱠᱷᱟᱱ ᱤᱧ ᱫᱩᱧ ᱢᱮᱱᱟ ᱠᱤ ᱱᱚᱣᱟ ᱨᱮ ᱤᱥᱟᱹᱭ ᱦᱚᱲ ᱪᱮᱫᱟᱜ ᱠᱚ ᱢᱟᱱᱟᱣᱮᱫ ᱠᱟᱱᱟ ᱵᱟᱦᱟ ᱯᱚᱨᱚᱵᱽ? ᱪᱮᱫᱟᱜ ᱠᱚ ᱡᱤᱥᱩ ᱠᱚ ᱠᱨᱩᱥ ᱞᱮᱫᱮᱭᱟ, ᱢᱟᱱᱮ ᱠᱚ ᱠᱷᱤᱞ ᱞᱮᱫᱮᱭᱟ ᱠᱚ᱾ ᱵᱚᱱ ᱧᱮᱞ ᱟᱵᱚᱱ ᱥᱮ ᱤᱭᱩᱴᱩᱵᱽ ᱠᱚᱨᱮ ᱥᱮ ᱟᱭᱢᱟ ᱥᱳᱥᱟᱞ ᱢᱤᱰᱤᱭᱟ ᱠᱚᱨᱮ ᱵᱚᱱ ᱧᱮᱞ ᱠᱟᱜ ᱜᱮᱭᱟ ᱵᱚᱱ ᱠᱤ ᱢᱟᱱᱮ ᱠᱤ ᱯᱟᱥᱠᱟ ᱯᱚᱨᱚᱵᱽ ᱨᱮᱫᱚ ᱡᱤᱥᱩᱭ ᱡᱤᱣᱤᱫ ᱨᱩᱣᱟᱹᱲᱚᱜ ᱠᱟᱱᱟ, ᱢᱟᱱᱮ ᱜᱚᱡ ᱠᱷᱚᱡ ᱮ ᱡᱤᱣᱤᱫ ᱨᱩᱣᱟᱹᱲᱚᱜ ᱠᱟᱱᱟ᱾ ᱫᱤᱥᱟᱹ ᱫᱚᱦᱚᱭ ᱞᱟᱹᱜᱤᱫ ᱯᱟᱥᱠᱟ ᱯᱚᱨᱚᱵᱽ ᱫᱚᱠᱚ ᱢᱟᱱᱟᱣᱟ ᱤᱥᱟᱹᱭ ᱦᱚᱲ᱾ ᱯᱚᱨᱚᱵᱽ ᱨᱮ ᱪᱮᱫ ᱵᱟᱦᱟ ᱯᱚᱨᱚᱵᱽ ᱠᱚ ᱢᱟᱱᱟᱣᱟ? ᱛᱚ ᱟᱯᱮ ᱯᱮ ᱵᱟᱲᱟᱭ ᱜᱮᱭᱟ ᱢᱮᱱᱛᱮ ᱠᱤ ᱡᱟᱦᱟᱸᱭ ᱦᱚᱲ ᱠᱚ ᱤᱥᱟᱹᱭ ᱠᱟᱱᱟ ᱟᱹᱰᱤ ᱵᱟᱨᱮ ᱜᱮᱠᱚ ᱵᱟᱲᱟᱭᱟ, ᱟᱯᱮ ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ ᱠᱤ ᱡᱤᱥᱩ ᱠᱚ ᱩᱱᱤ ᱠᱚ ᱠᱨᱩᱥ ᱞᱮᱫᱮ ᱞᱟᱦᱟᱨᱮ, ᱠᱷᱤᱞ ᱞᱮᱫᱮ ᱠᱚ ᱞᱟᱦᱟᱨᱮ, ᱚᱠᱟ ᱫᱚ ᱱᱚᱣᱟ ᱫᱷᱟᱹᱨᱛᱤ ᱨᱮᱱ ᱠᱟᱹᱭ ᱢᱟᱱᱣᱟ ᱠᱚ ᱵᱟᱧᱪᱟᱣ ᱵᱟᱠᱷᱨᱟ ᱛᱮ ᱩᱱᱤ ᱜᱚᱡ ᱞᱮᱱᱮ, ᱟᱞᱟᱭ ᱞᱮᱱᱮ, ᱛᱚ ᱩᱱᱤ ᱫᱚ ᱥᱚᱵᱥᱮ ᱯᱟᱦᱞᱮ ᱱᱚᱣᱟ ᱯᱨᱟᱠᱨᱤᱛᱤᱠ ᱨᱮᱭᱟᱜ ᱢᱤᱫᱴᱮᱡ ᱫᱟᱨᱮ ᱠᱷᱚᱡ ᱜᱮ ᱢᱤᱫᱴᱮᱡ ᱠᱟᱴ ᱫᱚ ᱵᱮᱱᱟᱜ ᱠᱟᱱᱟ ᱛᱚ ᱦᱳ, ᱫᱟᱨᱮ ᱨᱮᱭᱟᱜ ᱠᱷᱚᱡ ᱠᱟᱴ ᱵᱮᱱᱟᱜ ᱠᱟᱱᱟ ᱛᱚ᱾ ᱛᱚ ᱩᱱᱤ ᱠᱚ ᱠᱨᱩᱥ ᱞᱮᱫᱮ, ᱚᱱᱟ ᱫᱚ ᱢᱤᱫᱴᱮᱡ ᱫᱟᱨᱮ ᱱᱟᱹᱲᱤ ᱨᱮᱭᱟᱜ ᱠᱷᱚᱡ ᱜᱮ ᱢᱤᱫᱴᱮᱡ ᱠᱟᱴ ᱛᱟᱦᱮᱸ ᱠᱟᱱᱟ, ᱚᱠᱟ ᱫᱚ ᱠᱨᱩᱥ ᱠᱚ ᱵᱮᱱᱟᱣ ᱠᱟᱫᱟ᱾ ᱟᱨ ᱚᱱᱟ ᱠᱨᱩᱥ ᱨᱮᱜᱮ ᱱᱚᱣᱟ ᱫᱷᱟᱹᱨᱛᱤ ᱨᱮᱱ ᱠᱟᱹᱭ ᱢᱟᱱᱣᱟ ᱠᱚ ᱵᱟᱧᱪᱟᱣ ᱞᱟᱹᱜᱤᱫ ᱩᱱᱤ ᱚᱱᱟ ᱠᱟᱴ ᱨᱮᱠᱚ ᱠᱨᱩᱥ ᱞᱮᱫᱮᱭᱟ᱾ ᱟᱨ ᱚᱱᱟ ᱠᱟᱴ ᱫᱚ ᱟᱵᱚ ᱵᱚᱱ ᱧᱮᱞᱮᱫ ᱠᱟᱱᱟ ᱫᱟᱨᱮ ᱠᱷᱚᱡ ᱜᱮ ᱦᱤᱡᱩᱜᱼᱟ, ᱵᱟᱝ ᱫᱚ ᱮᱴᱟᱜ ᱠᱷᱚᱡ᱾ ᱟᱨ ᱚᱱᱟ ᱠᱟᱴ ᱨᱮᱜᱮ ᱩᱱᱤ ᱫᱚ ᱠᱷᱤᱞ ᱡᱟᱞᱟᱫ ᱠᱮᱫᱮᱭᱟ ᱠᱚ, ᱠᱨᱩᱥ ᱠᱮᱫᱮᱭᱟ ᱠᱚ᱾ ᱟᱨ ᱩᱱᱤ ᱚᱸᱰᱮ ᱜᱮ ᱚᱱᱟ ᱪᱤᱡᱽ, ᱚᱸᱰᱮ ᱩᱱᱤ ᱟᱭᱟᱜ ᱡᱤᱵᱚᱱᱮ ᱚᱸᱰᱮ ᱜᱮ, ᱢᱟᱱᱮ ᱥᱟᱦᱮᱫ ᱮ ᱢᱩᱪᱟᱹᱫ ᱠᱮᱫ ᱛᱟᱭᱟ ᱚᱱᱟ ᱠᱷᱤᱞ ᱨᱮᱜᱮ᱾ ᱢᱮᱱᱠᱷᱟᱱ ᱚᱱᱟ ᱨᱚᱦᱚᱲ ᱠᱟᱴ ᱨᱮ ᱩᱱᱤ ᱠᱚ ᱠᱷᱤᱞ ᱞᱮᱫᱮ, ᱩᱱᱤ ᱡᱤᱥᱩ ᱜᱮ, ᱩᱱᱤ ᱫᱚᱭ ᱚᱱᱟ ᱠᱟᱴ ᱫᱚ ᱢᱤᱫᱴᱮᱡ ᱪᱮᱫ ᱞᱮᱠᱟ ᱟᱵᱚ ᱵᱟᱵᱚᱱ ᱢᱤᱫᱴᱮᱡ ᱫᱟᱨᱮ, ᱚᱱᱟ ᱨᱮ ᱡᱟᱱ ᱦᱮᱡ ᱮᱱᱟ, ᱢᱤᱫᱴᱮᱡ ᱡᱟᱱ ᱦᱮᱡ ᱮᱱᱟ᱾ ᱟᱨ ᱚᱱᱟ ᱡᱟᱱ ᱜᱮ ᱢᱟᱭ ᱦᱤ ᱡᱤᱵᱚᱱ ᱦᱩᱸ ᱵᱚᱱ ᱟᱸᱡᱚᱢ ᱠᱟᱜ ᱜᱮᱭᱟ ᱵᱚᱱ, ᱢᱟᱭ ᱦᱤ ᱡᱤᱵᱚᱱ ᱦᱩᱸ ᱵᱚᱱ ᱟᱸᱡᱚᱢ ᱠᱟᱜ ᱜᱮᱭᱟ ᱵᱚᱱ᱾ ᱛᱚ ᱚᱱᱟ ᱫᱟᱨᱮ ᱜᱮ ᱢᱤᱫᱴᱮᱡ ᱚᱱᱟ ᱨᱮ ᱡᱟᱱ ᱦᱮᱡ ᱮᱱᱟ᱾ ᱟᱨ ᱵᱚᱱ ᱵᱟᱲᱟᱭ ᱜᱮᱭᱟ ᱢᱮᱱᱛᱮ ᱠᱤ ᱢᱤᱫᱴᱮᱡ ᱡᱚ ᱞᱟᱦᱟᱨᱮ ᱡᱟᱦᱟᱸᱴᱟᱜ ᱫᱟᱨᱮ ᱜᱮ ᱵᱟᱦᱟᱜᱼᱟ, ᱟᱨ ᱚᱱᱟ ᱵᱟᱦᱟ ᱨᱮᱭᱟᱜ ᱡᱚ ᱜᱮ ᱩᱱᱤ ᱠᱟᱱᱟᱭ, ᱢᱟᱭ ᱦᱤ ᱡᱤᱵᱚᱱ ᱦᱩᱸ᱾ ᱚᱱᱟ ᱵᱟᱦᱟ ᱨᱮᱭᱟᱜ ᱡᱚ ᱜᱮ ᱚᱱᱟ ᱠᱟᱴ ᱨᱮ ᱢᱮᱱᱟᱜᱼᱟ, ᱟᱨ ᱚᱱᱟ ᱠᱟᱴ ᱨᱮᱭᱟᱜ ᱡᱚ ᱜᱮ ᱩᱱᱤ ᱚᱱᱟ ᱢᱤᱫᱴᱮᱡ ᱚᱱᱟ ᱨᱮ ᱫᱟᱲᱮ ᱦᱮᱡ ᱮᱱᱟ᱾ ᱟᱨ ᱚᱱᱟ ᱥᱟᱶᱛᱮ ᱚᱱᱟ ᱨᱟᱹᱥᱠᱟᱹ ᱛᱮᱜᱮ ᱚᱠᱚᱭ ᱠᱚ ᱦᱚᱲ ᱟᱵᱚ ᱥᱟᱱᱛᱟᱲ ᱢᱮᱱᱟᱜ ᱠᱚᱣᱟ, ᱩᱱᱠᱩ ᱥᱟᱱᱛᱟᱲ ᱠᱚ ᱟᱯᱱᱟᱨ ᱠᱟᱜᱼᱟ ᱤᱥᱟᱹᱭ᱾ ᱛᱚ ᱱᱩᱠᱩ ᱤᱥᱟᱹᱭ ᱜᱮ ᱚᱱᱟᱛᱮ ᱡᱤᱥᱩ ᱵᱮᱨᱮᱫ ᱨᱩᱣᱟᱹᱲᱚᱜ ᱫᱤᱱ ᱨᱮ ᱩᱱᱠᱩ ᱚᱱᱟᱛᱮ ᱚᱱᱟ ᱦᱤᱞᱳᱜ ᱫᱤᱱ ᱫᱚ ᱩᱱᱠᱩ ᱫᱚ ᱵᱟᱦᱟᱜ ᱟᱠᱚ ᱟᱨ ᱯᱟᱥᱠᱟ ᱯᱚᱨᱚᱵᱽ ᱧᱩᱛᱩᱢ ᱛᱮ ᱵᱟᱦᱟ ᱯᱚᱨᱚᱵᱽ ᱠᱚ ᱢᱟᱱᱟᱣᱟ᱾ ᱛᱟᱦᱚᱞᱮ ᱥᱟᱱᱟᱢ ᱥᱟᱱᱛᱟᱲ ᱢᱟᱹᱱᱢᱤ ᱠᱚᱯᱮ ᱵᱩᱡᱽ ᱫᱟᱲᱮᱭᱟᱜ ᱠᱟᱱᱟ ᱪᱮᱫ ᱞᱮᱠᱟ ᱠᱟᱛᱮ ᱟᱵᱚ ᱠᱚ ᱤᱱᱥᱟᱞᱴ ᱮᱫ ᱵᱚᱱᱟ᱾ ᱟᱵᱚ ᱫᱚᱠᱚ ᱚᱯᱚᱢᱟᱱᱮᱫ ᱵᱚᱱᱟ, ᱥᱟᱶᱛᱮ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱟᱵᱚ ᱥᱟᱱᱛᱟᱲ ᱨᱮᱱ ᱵᱚᱸᱜᱟ ᱵᱩᱨᱩ ᱦᱚᱸᱠᱚ ᱚᱯᱚᱢᱟᱱᱮᱫ ᱠᱚᱣᱟ᱾ ᱢᱟᱱᱮ ᱡᱤᱥᱩ ᱢᱟᱹᱥᱤ ᱠᱚ ᱠᱩᱨᱩᱥ ᱞᱮᱫᱮ, ᱡᱤᱥᱩ ᱠᱚ ᱠᱩᱨᱩᱥ ᱞᱮᱫᱮ ᱛᱟᱦᱮᱸᱫ, ᱛᱚ ᱚᱱᱟ ᱡᱟᱦᱟᱸ ᱫᱟᱨᱮ ᱠᱚ ᱠᱩᱨᱩᱥ ᱞᱮᱫᱮ, ᱚᱱᱟ ᱠᱟᱴ ᱞᱟᱜᱟᱣ ᱞᱮᱱ, ᱚᱱᱟ ᱩᱱᱤ ᱠᱩᱨᱩᱥ ᱞᱮᱫ ᱠᱮᱫᱮ ᱠᱷᱟᱹᱛᱤᱨ ᱥᱟᱱᱟᱢ ᱫᱤᱥᱚᱢ ᱦᱚᱲᱮ ᱵᱟᱧᱪᱟᱣ ᱞᱮᱫ ᱠᱚ ᱠᱷᱟᱹᱛᱤᱨ, ᱥᱮ ᱩᱱᱠᱩ ᱠᱷᱟᱹᱛᱤᱨᱮ, ᱥᱟᱱᱟᱢ ᱫᱤᱥᱚᱢ ᱦᱚᱲ ᱠᱚ ᱠᱷᱟᱹᱛᱤᱨᱮ ᱠᱩᱨᱩᱥ ᱦᱚᱪᱚ ᱞᱮᱱᱟ, ᱚᱱᱠᱟ ᱠᱚ ᱢᱮᱱ ᱦᱚᱪᱚᱭᱮᱫᱟ ᱠᱟᱹᱦᱱᱤ ᱨᱮ᱾ ᱛᱚ ᱚᱱᱟ ᱠᱷᱟᱹᱛᱤᱨ ᱟᱵᱚ ᱥᱟᱱᱛᱟᱲᱟᱜ ᱵᱟᱦᱟ ᱯᱚᱨᱚᱵᱽ ᱠᱚ ᱢᱟᱱᱟᱣ ᱮᱫᱟ, ᱚᱱᱟ ᱦᱚᱸᱠᱚ ᱧᱩᱛᱩᱢ ᱠᱟᱫᱟ ᱯᱟᱥᱠᱟ ᱯᱚᱨᱚᱵᱽ, ᱯᱟᱥᱠᱟ ᱵᱟᱦᱟ ᱯᱚᱨᱚᱵᱽ᱾ ᱛᱟᱦᱚᱞᱮ ᱟᱵᱚ ᱱᱤᱛᱚᱜ ᱱᱚᱝᱠᱟᱱ ᱥᱤᱪᱩᱭᱮᱥᱚᱱ ᱨᱮ ᱟᱵᱚ ᱡᱩᱫᱤ ᱵᱟᱝᱵᱚᱱ ᱵᱤᱨᱳᱫᱷ, ᱵᱟᱝᱵᱚᱱ ᱢᱤᱪᱷᱤᱞᱟ, ᱛᱟᱦᱚᱞᱮ ᱟᱵᱚ ᱪᱮᱫ ᱞᱮᱠᱟ ᱠᱟᱛᱮ ᱠᱚ ᱞᱮᱵᱮᱫ ᱞᱚᱴᱚᱢ ᱤᱫᱤ ᱵᱚᱱᱟ, ᱟᱵᱚ ᱵᱟᱝᱵᱚᱱ ᱦᱩᱫᱤᱥ ᱫᱤᱥᱟᱹ ᱫᱟᱲᱮᱭᱟᱜᱼᱟ᱾ ᱛᱟᱦᱚᱞᱮ ᱟᱵᱚ ᱦᱚᱸᱜᱼᱚ ᱱᱚᱝᱠᱟᱱ ᱡᱟᱭᱜᱟ ᱨᱮ ᱟᱵᱚ ᱢᱤᱪᱷᱤᱞ ᱞᱟᱹᱠᱛᱤ ᱠᱟᱱ ᱛᱟᱵᱚᱱᱟ, ᱦᱮᱸ ᱥᱮ ᱵᱟᱝ? ᱛᱚ ᱯᱟᱥᱠᱟ ᱯᱚᱨᱚᱵᱽ ᱮᱢ ᱢᱟᱱᱟᱣ ᱮᱫᱟ, ᱠᱤᱱᱛᱩ ᱟᱢᱟᱜ ᱵᱟᱦᱟ ᱯᱚᱨᱚᱵᱽ ᱫᱚ ᱪᱮᱫᱟᱜ ᱮᱢ ᱢᱟᱱᱟᱣ ᱮᱫᱟ? ᱪᱮᱫ ᱠᱷᱟᱹᱛᱤᱨᱮᱢ ᱢᱟᱱᱟᱣ ᱮᱫᱟ? ᱟᱢ ᱮᱴᱟᱜ ᱫᱷᱚᱨᱚᱢ ᱨᱮᱱ ᱵᱚᱸᱜᱟ ᱵᱩᱨᱩᱢ ᱫᱮᱵᱟ ᱥᱮᱵᱟᱭᱮ ᱠᱟᱱᱟ᱾ ᱛᱚ ᱚᱱᱟ ᱠᱷᱟᱹᱛᱤᱨ ᱟᱵᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱪᱷᱟᱲᱟ ᱠᱟᱛᱮ ᱢᱟᱱᱟᱣ ᱮᱫᱟ, ᱦᱮᱸ ᱥᱮ ᱵᱟᱝ? ᱛᱟᱦᱚᱞᱮ ᱪᱤᱠᱟᱹᱛᱮ ᱟᱢᱮᱢ ᱢᱟᱱᱟᱣ ᱫᱟᱲᱮᱭᱟᱜᱼᱟ ᱚᱱᱟ ᱯᱚᱨᱚᱵᱽ ᱫᱚ? ᱩᱱᱠᱩᱣᱟᱜ ᱦᱚᱸᱛᱚ ᱢᱤᱫᱴᱮᱱ ᱥᱤᱥᱴᱮᱢ ᱢᱮᱱᱟᱜᱼᱟ, ᱩᱱᱠᱩᱣᱟᱜ ᱦᱚᱸᱛᱚ ᱢᱤᱫᱴᱮᱱ ᱵᱚᱸᱜᱟ ᱵᱩᱨᱩ ᱥᱤᱥᱴᱮᱢ ᱢᱮᱱᱟᱜᱼᱟ, ᱩᱱᱠᱩᱣᱟᱜ ᱦᱚᱸ ᱚᱱᱠᱟ ᱞᱮᱠᱟᱱᱟᱜ ᱮᱱᱮᱡ ᱥᱮᱨᱮᱧ ᱠᱚ ᱢᱮᱱᱟᱜᱼᱟ, ᱛᱚ ᱚᱱᱟ ᱢᱟᱱᱟᱣ ᱢᱮ᱾ ᱥᱟᱱᱛᱟᱲᱟᱜ ᱡᱟᱦᱟᱸ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱮᱢ ᱪᱟᱯᱟᱞ ᱡᱟᱦᱟᱸ ᱵᱟᱦᱟ ᱯᱚᱨᱚᱵᱽ, ᱡᱟᱦᱟᱸ ᱠᱷᱟᱹᱛᱤᱨ ᱵᱮᱱᱟᱣ ᱞᱮᱱ ᱛᱟᱦᱮᱸᱫ, ᱚᱱᱟ ᱫᱚ ᱟᱵᱚ ᱥᱟᱱᱛᱟᱲ ᱨᱮᱱ ᱵᱚᱸᱜᱟ ᱵᱩᱨᱩ ᱞᱟᱹᱜᱤᱫ ᱜᱮ ᱥᱮ ᱥᱟᱱᱛᱟᱲ ᱞᱟᱹᱜᱤᱫ ᱜᱮ ᱵᱮᱱᱟᱣ ᱞᱮᱱᱟ᱾ ᱠᱤᱱᱛᱩ ᱟᱯᱮ ᱫᱚ ᱮᱴᱟᱜ ᱵᱚᱸᱜᱟ ᱵᱩᱨᱩ ᱫᱮᱵᱟ ᱥᱮᱵᱟᱭ ᱠᱟᱱᱟ, ᱚᱸᱰᱮ ᱫᱚ ᱪᱤᱠᱟᱹᱛᱮ ᱟᱯᱮ ᱯᱮ ᱢᱟᱱᱟᱣ ᱫᱟᱲᱮᱭᱟᱜᱼᱟ? ᱪᱤᱠᱟᱹᱛᱮ ᱟᱯᱮ ᱯᱮ ᱢᱟᱱᱟᱣ ᱫᱟᱲᱮᱭᱟᱜᱼᱟ? ᱛᱟᱦᱚᱞᱮ ᱛᱤᱱ ᱢᱟᱨᱟᱝ ᱟᱯᱮ ᱤᱱᱥᱟᱞᱴ ᱞᱮᱠᱟ ᱯᱮ ᱠᱟᱹᱢᱤᱭᱮᱫᱟ, ᱟᱯᱮ ᱱᱚᱣᱟ ᱦᱩᱫᱤᱥ ᱛᱟᱵᱚᱱ ᱥᱮ᱾ ᱢᱟᱱᱮ ᱥᱟᱢᱟᱱᱱᱚ ᱠᱤᱪᱷᱩ ᱯᱮ ᱢᱚᱱᱮ ᱠᱟᱜ ᱠᱟᱱᱟ, ᱠᱤᱱᱛᱩ ᱛᱤᱱ ᱢᱟᱨᱟᱝ ᱡᱤᱱᱤᱥ ᱠᱟᱱᱟ ᱱᱚᱣᱟ, ᱟᱯᱮ ᱦᱩᱫᱤᱥ ᱯᱮ ᱥᱮ᱾ ᱱᱤᱛᱚᱜ ᱟᱞᱮ ᱚᱱᱠᱟ ᱞᱮᱠᱟ ᱵᱤᱨᱳᱫᱷ ᱵᱟᱞᱮ ᱪᱷᱩᱴᱟᱹᱣ ᱠᱟᱱᱛᱮ ᱱᱤᱛᱚᱜ ᱟᱯᱮ ᱯᱮ ᱢᱚᱱᱮᱭᱮᱫᱟ ᱡᱮ ᱟᱞᱮ ᱫᱚ ᱡᱟᱦᱟᱸ ᱛᱤᱱᱟᱹᱜ ᱞᱮ ᱠᱟᱹᱢᱤᱭᱮᱫᱟ ᱡᱷᱚᱛᱚ ᱜᱮ ᱥᱚᱴᱷᱤᱠ ᱞᱮ ᱠᱟᱹᱢᱤᱭᱮᱫᱟ᱾ ᱟᱯᱮ ᱚᱱᱮ ᱚᱱᱠᱟ ᱯᱮ ᱦᱩᱫᱤᱥ ᱡᱚᱝ ᱠᱟᱱᱟ᱾ ᱟᱯᱮ ᱯᱮ ᱢᱚᱱᱮᱭᱮᱫᱟ ᱡᱟᱦᱟᱸ ᱛᱤᱱᱟᱹᱜ ᱯᱮ ᱠᱟᱹᱢᱤᱭᱮᱫᱟ ᱡᱷᱚᱛᱚ ᱜᱮ ᱥᱚᱴᱷᱤᱠ, ᱢᱤᱫᱴᱮᱱ ᱦᱚᱸ ᱵᱷᱩᱞ ᱫᱚ ᱵᱟᱹᱱᱩᱜ ᱛᱟᱯᱮᱭᱟ᱾ ᱟᱨ ᱡᱩᱫᱤ ᱟᱞᱮ ᱡᱩᱫᱤ ᱵᱤᱪᱟᱹᱨ ᱠᱟᱛᱮ ᱞᱮ ᱞᱟᱹᱭ ᱟᱯᱮᱭᱟ, ᱡᱩᱠᱛᱤ ᱠᱟᱛᱮ ᱞᱮ ᱩᱫᱩᱜ ᱟᱯᱮᱭᱟ, ᱮᱸᱰᱮᱠᱷᱟᱱ ᱫᱚᱯᱮ ᱵᱩᱡᱟ ᱡᱮ ᱦᱮᱸ, ᱥᱟᱹᱨᱤ ᱜᱮ ᱟᱞᱮᱭᱟᱜ ᱵᱷᱩᱞ ᱢᱮᱱᱟᱜ ᱛᱟᱞᱮᱭᱟ᱾ ᱟᱨ ᱟᱯᱮ ᱵᱟᱝᱯᱮ ᱢᱟᱱᱟᱣᱟ, ᱟᱯᱮ ᱫᱚ ᱠᱟᱨᱚᱱ ᱫᱚ ᱦᱩᱭᱩᱜ ᱠᱟᱱᱟ ᱟᱯᱮ ᱫᱚ ᱡᱳᱨ ᱡᱚᱵᱚᱥᱛᱤ ᱯᱮ ᱪᱟᱞᱟᱜ ᱠᱟᱱᱟ, ᱡᱳᱨ ᱡᱚᱵᱚᱥᱛᱤ ᱯᱮ ᱪᱟᱞᱟᱜ ᱠᱟᱱᱟ᱾ ᱟᱨ ᱤᱥᱟᱹᱭ ᱫᱷᱚᱨᱚᱢ ᱢᱟᱱᱟᱣ ᱦᱚᱲ ᱫᱚ ᱡᱷᱚᱛᱚ ᱡᱳᱨ ᱡᱚᱵᱚᱥᱛᱤ ᱜᱮᱠᱚ ᱪᱟᱞᱟᱜᱼᱟ, ᱴᱷᱤᱠ ᱜᱮᱭᱟ᱾ ᱢᱚᱱᱮ ᱨᱮᱫᱚ ᱵᱷᱟᱞᱮ ᱜᱚᱨᱚᱡᱽ ᱦᱤᱡᱩᱜ ᱛᱟᱠᱚᱣᱟ, ᱠᱟᱨᱚᱱ ᱫᱚ ᱦᱩᱭᱩᱜ ᱠᱟᱱᱟ ᱥᱟᱱᱛᱟᱲ ᱠᱟᱱᱟ ᱠᱚ, ᱥᱟᱱᱛᱟᱲᱟᱜ ᱢᱟᱭᱟᱢ ᱞᱤᱸᱜᱤᱱ ᱠᱟᱱᱟ, ᱵᱷᱟᱞᱮ ᱫᱚ ᱛᱟᱦᱮᱱ ᱛᱟᱠᱚᱣᱟ, ᱠᱤᱱᱛᱩ ᱡᱳᱨ ᱡᱚᱵᱚᱥᱛᱤ ᱠᱚ ᱪᱟᱞᱟᱜᱼᱟ᱾ ᱚᱱᱟ ᱫᱚ ᱦᱩᱫᱤᱥ ᱫᱚᱦᱚ ᱠᱟᱜ ᱯᱮ, ᱜᱟᱡᱽ ᱡᱳᱨ ᱛᱮᱠᱚ ᱪᱟᱞᱟᱜᱼᱟ᱾ ᱢᱤᱫᱴᱮᱱ ᱦᱚᱸ ᱡᱩᱠᱛᱤ ᱠᱟᱛᱮ ᱫᱚ ᱵᱟᱝ ᱠᱚ ᱩᱫᱩᱜ ᱫᱟᱲᱮᱭᱟᱜᱼᱟ᱾ ᱟᱯᱮ ᱫᱚ ᱥᱟᱱᱛᱟᱲ ᱠᱟᱱᱟ ᱯᱮ, ᱥᱟᱱᱛᱟᱲ ᱦᱚᱛᱮᱡ ᱛᱮ ᱠᱤᱪᱷᱩ ᱥᱟᱱᱛᱟᱲᱟᱜ ᱢᱟᱭᱟᱢ ᱦᱚᱸ ᱢᱮᱱᱟᱜᱼᱟ ᱟᱯᱮ ᱴᱷᱮᱱ᱾ ᱛᱚ ᱚᱱᱟ ᱠᱷᱟᱹᱛᱤᱨ ᱟᱯᱮ ᱴᱷᱮᱱ ᱦᱚᱸ ᱫᱟᱭᱟ ᱫᱩᱞᱟᱹᱲ ᱠᱟᱹᱴᱤᱡ ᱢᱮᱱᱟᱜᱼᱟ, ᱟᱨ ᱟᱯᱮᱭᱟᱜ ᱡᱟᱦᱟᱸ ᱥᱤᱥᱴᱮᱢ ᱨᱮ ᱢᱮᱱᱟᱜ ᱛᱟᱯᱮᱭᱟ, ᱚᱱᱟ ᱠᱷᱟᱹᱛᱤᱨ ᱜᱮ ᱟᱯᱮ ᱫᱚᱯᱮ ᱡᱟᱞ ᱨᱮᱯᱮ ᱡᱷᱟᱹᱞᱤ ᱠᱟᱛᱮ ᱢᱮᱱᱟᱜ ᱯᱮᱭᱟ᱾ ᱟᱯᱮ ᱚᱠᱟ ᱵᱷᱟᱜᱮ ᱯᱮ ᱠᱚᱨᱟᱣ ᱫᱟ, ᱚᱠᱟ ᱵᱟᱹᱲᱤᱡ ᱯᱮ ᱠᱚᱨᱟᱣ ᱫᱟ, ᱟᱯᱮ ᱱᱤᱡᱮᱨᱟᱜ ᱦᱚᱸ ᱦᱩᱫᱤᱥ ᱫᱤᱥᱟᱹ ᱵᱟᱹᱱᱩᱜ ᱛᱟᱯᱮᱭᱟ᱾ ᱠᱟᱹᱢᱤᱭ ᱫᱟᱯᱮ ᱫᱚ ᱠᱟᱹᱢᱤᱭ ᱫᱟᱯᱮ, ᱤᱪᱪᱷᱟᱹ ᱢᱚᱛᱚ ᱯᱮ ᱠᱟᱹᱢᱤ ᱡᱚᱝ ᱠᱟᱱᱟ, ᱠᱤᱱᱛᱩ ᱢᱮᱱ ᱨᱮᱱ ᱦᱚᱲ ᱵᱟᱹᱱᱩᱜ ᱠᱚᱣᱟ ᱡᱮ ᱴᱷᱤᱠ ᱞᱮ ᱠᱚᱨᱟᱣ ᱫᱟ ᱥᱮ ᱵᱷᱩᱞ ᱞᱮ ᱠᱚᱨᱟᱣ ᱫᱟ᱾ ᱚᱱᱟ ᱥᱟᱱᱟᱢ ᱦᱚᱲ ᱠᱚ ᱢᱮᱱᱟ ᱡᱮ ᱡᱟᱦᱟᱸ ᱛᱤᱱᱟᱹᱜ ᱜᱮ ᱢᱟᱹᱱᱢᱤ ᱢᱮᱱᱟᱜ ᱵᱚᱱᱟ, ᱯᱨᱚᱛᱛᱮᱠᱴᱤ ᱢᱟᱹᱱᱢᱤ ᱨᱮᱱ ᱜᱮ ᱢᱤᱫᱴᱟᱝ ᱫᱚ ᱴᱨᱮᱱᱟᱨ ᱫᱚ ᱛᱟᱦᱮᱸ ᱫᱚᱨᱠᱟᱨ᱾ ᱢᱟᱹᱱᱢᱤ ᱡᱤᱭᱚᱱ ᱪᱮᱫ ᱠᱟᱱᱟ, ᱪᱮᱫ ᱠᱟᱱᱟ ᱟᱵᱚ ᱢᱟᱹᱱᱢᱤ ᱡᱤᱭᱚᱱ, ᱚᱱᱟ ᱩᱫᱩᱜ ᱥᱮᱬᱟ ᱞᱟᱹᱜᱤᱫ ᱢᱤᱫᱴᱮᱱ ᱢᱟᱹᱱᱢᱤ ᱫᱚ ᱞᱟᱹᱠᱛᱤ ᱠᱟᱱᱟ᱾ ᱡᱮ ᱡᱟᱦᱟᱸᱭ ᱟᱢᱮ ᱞᱟᱹᱭᱟᱢᱟ ᱡᱮ ᱢᱟᱹᱱᱢᱤ ᱡᱤᱭᱚᱱ ᱫᱚ ᱱᱚᱝᱠᱟ ᱠᱟᱱᱟ, ᱱᱚᱝᱠᱟ ᱵᱷᱟᱵᱛᱮᱢ ᱪᱟᱞᱟᱣ ᱞᱮᱱᱠᱷᱟᱱ ᱱᱚᱝᱠᱟ, ᱱᱚᱝᱠᱟ ᱵᱷᱟᱵᱛᱮᱢ ᱪᱟᱞᱟᱣ ᱞᱮᱱᱠᱷᱟᱱ ᱱᱚᱝᱠᱟ, ᱥᱟᱱᱟᱢ ᱠᱤᱪᱷᱩ ᱡᱩᱫᱤ ᱞᱟᱹᱭ ᱥᱮᱬᱟ ᱟᱢᱟᱭ, ᱮᱸᱰᱮᱠᱷᱟᱱ ᱟᱢᱟᱜ ᱞᱟᱭᱤᱯᱷ ᱦᱚᱸ ᱥᱚᱴᱷᱤᱠ ᱵᱷᱟᱵᱛᱮᱢ ᱛᱟᱲᱟᱢ ᱫᱟᱲᱮᱭᱟᱜᱼᱟ᱾ ᱛᱚ ᱚᱱᱮ ᱚᱱᱠᱟ ᱠᱟᱱᱟ, ᱟᱯᱮ ᱫᱚ ᱢᱟᱱᱮ ᱱᱤᱛᱚᱜ ᱤᱪᱪᱷᱟᱹ ᱢᱚᱛᱚ ᱯᱮ ᱛᱟᱲᱟᱢᱮᱫ ᱛᱟᱵᱚᱱᱟ, ᱠᱤᱱᱛᱩ ᱚᱠᱚᱭ ᱞᱟᱹᱭ ᱟᱯᱮᱭᱟ ᱡᱮ ᱚᱠᱟᱴᱟᱜ ᱠᱟᱱᱟ ᱵᱷᱩᱞ, ᱚᱠᱟᱴᱟᱜ ᱠᱟᱱᱟ ᱥᱟᱹᱨᱤ? ᱠᱤᱱᱛᱩ ᱟᱞᱮᱭᱟᱜ ᱠᱟᱛᱷᱟ ᱫᱚ ᱚᱠᱚᱭ ᱛᱤᱱᱟᱹᱜ ᱯᱮ ᱢᱟᱱᱟᱣ ᱫᱟᱯᱮ? ᱦᱮᱸ, ᱟᱯᱮ ᱫᱚ ᱜᱟᱡᱽ ᱡᱳᱨ ᱛᱮᱜᱮ ᱯᱮ ᱪᱟᱞᱟᱜ ᱠᱟᱱᱟ᱾ ᱡᱟᱦᱟᱸ ᱯᱮ ᱢᱚᱱᱮ ᱠᱟᱫᱟ ᱚᱱᱟ ᱢᱚᱱᱮ ᱜᱚᱴᱟ ᱠᱟᱛᱮ ᱯᱮ ᱪᱟᱞᱟᱜ ᱠᱟᱱᱟ, ᱠᱤᱱᱛᱩ ᱵᱷᱟᱜᱮ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ, ᱱᱤᱡᱮᱨᱟᱜ ᱵᱷᱟᱞᱮ ᱦᱩᱭᱱᱟ ᱢᱟᱱᱮ ᱴᱷᱤᱠ ᱜᱮᱭᱟ, ᱪᱚᱞᱚ᱾ ᱫᱤᱥᱚᱢ ᱦᱚᱲᱟᱜ ᱵᱷᱟᱞᱮ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ, ᱥᱟᱱᱛᱟᱲᱟᱜ ᱵᱷᱟᱞᱮ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ, ᱥᱟᱱᱛᱟᱲ ᱵᱚᱸᱜᱟ ᱵᱩᱨᱩ ᱠᱚ ᱞᱟᱹᱜᱤᱫ ᱵᱷᱟᱞᱮ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ, ᱱᱚᱣᱟ ᱫᱚ ᱟᱯᱮᱭᱟᱜ ᱦᱩᱫᱤᱥ ᱫᱤᱥᱟᱹ ᱵᱟᱹᱱᱩᱜ ᱛᱟᱯᱮᱭᱟ᱾ ᱛᱚ ᱚᱱᱟᱜᱤᱧ ᱢᱮᱛᱟ ᱵᱚᱱᱟ ᱥᱟᱱᱟᱢ ᱥᱟᱱᱛᱟᱲ ᱦᱚᱲ ᱠᱚ, ᱚᱱᱠᱟᱱ ᱡᱟᱭᱜᱟ ᱨᱮ ᱵᱤᱨᱳᱫᱷ ᱫᱚᱨᱠᱟᱨ, ᱱᱚᱝᱠᱟᱱ ᱡᱟᱭᱜᱟ ᱨᱮ ᱢᱤᱪᱷᱤᱞ ᱫᱚᱦᱚ ᱫᱚᱨᱠᱟᱨ᱾ ᱛᱚ ᱩᱱᱠᱩ ᱠᱚ ᱟᱵᱚ ᱠᱚ ᱤᱱᱥᱟᱞᱴ ᱮᱫ ᱛᱟᱵᱚᱱᱟ, ᱵᱟᱨ ᱵᱟᱨ ᱠᱚ ᱚᱯᱚᱢᱟᱱᱮᱫ ᱛᱟᱵᱚᱱᱟ ᱟᱵᱚᱣᱟᱜ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱥᱟᱱᱟᱢ ᱠᱤᱪᱷᱩ ᱠᱚ ᱤᱱᱥᱟᱞᱴ ᱮᱫ ᱛᱟᱵᱚᱱᱟ, ᱟᱵᱚᱨᱮᱱ ᱵᱚᱸᱜᱟ ᱵᱩᱨᱩ, ᱟᱵᱚᱨᱮᱱ ᱦᱟᱯᱲᱟᱢ ᱠᱚ ᱥᱟᱱᱟᱢ ᱠᱤᱪᱷᱩ ᱠᱚ ᱚᱯᱚᱢᱟᱱᱮᱫ ᱠᱚ ᱛᱟᱵᱚᱱᱟ᱾ ᱛᱚ ᱚᱱᱠᱟᱱ ᱡᱟᱭᱜᱟ ᱨᱮ ᱟᱵᱚ ᱢᱤᱪᱷᱤᱞ ᱫᱚᱦᱚ ᱫᱚᱨᱠᱟᱨ ᱠᱟᱱᱟ᱾ ᱛᱚ ᱟᱵᱚ ᱥᱟᱱᱛᱟᱲ ᱦᱚᱲ ᱫᱚ ᱥᱟᱱᱟᱢ ᱦᱚᱲ ᱥᱟᱱᱛᱚ ᱦᱚᱲ ᱠᱟᱱᱟ ᱵᱚᱱ, ᱩᱱᱟᱹᱜ ᱪᱟᱬ ᱵᱟᱝᱵᱚᱱ ᱨᱟᱹᱜᱤ ᱟᱹᱲᱤᱥᱚᱜᱼᱟ, ᱠᱤᱱᱛᱩ ᱥᱚᱴᱷᱤᱠᱟᱜ ᱵᱚᱱ ᱵᱤᱪᱟᱹᱨ ᱢᱟᱱ ᱟᱨ ᱥᱚᱴᱷᱤᱠᱟᱜ ᱵᱚᱱ ᱠᱟᱹᱢᱤ ᱢᱟᱱ, ᱥᱚᱴᱷᱤᱠᱟᱜ ᱵᱚᱱ ᱠᱚᱨᱟᱣ ᱢᱟᱱ, ᱡᱟᱛᱮ ᱟᱵᱚᱣᱟᱜ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱥᱚᱨᱮᱥ ᱢᱮᱱᱛᱮ ᱢᱟᱱᱟᱜ ᱛᱟᱵᱚᱱ ᱢᱟᱱ ᱟᱨ ᱵᱷᱟᱞᱮ ᱵᱷᱟᱵᱛᱮ ᱥᱚᱢᱟᱫᱷᱟᱱᱚᱜ ᱛᱟᱵᱚᱱ ᱢᱟ, ᱵᱷᱟᱞᱮ ᱵᱷᱟᱵᱛᱮ ᱟᱨ ᱱᱟᱯᱟᱭ ᱛᱮ ᱛᱟᱦᱮᱱ ᱛᱟᱵᱚᱱ ᱢᱟᱱ᱾ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱥᱚᱴᱷᱤᱠ ᱵᱷᱟᱵ ᱛᱮᱵᱚᱱ ᱢᱟᱱᱟᱣ ᱢᱟᱱ, ᱚᱱᱟᱜᱤᱧ ᱢᱮᱱᱟ᱾ ᱤᱥᱟᱹᱭ, ᱛᱚ ᱱᱩᱠᱩ ᱤᱥᱟᱹᱭ ᱜᱮ ᱚᱱᱟᱛᱮ ᱡᱤᱥᱩ ᱵᱮᱨᱮᱫ ᱨᱩᱣᱟᱹᱲᱚᱜ ᱫᱤᱱ ᱨᱮ ᱩᱱᱠᱩ ᱚᱱᱟᱛᱮ ᱚᱱᱟ ᱦᱤᱞᱳᱜ ᱫᱤᱱ ᱫᱚ ᱩᱱᱠᱩ ᱫᱚ ᱵᱟᱦᱟᱜ ᱟᱠᱚ ᱟᱨ ᱯᱟᱥᱠᱟ ᱯᱚᱨᱚᱵᱽ ᱧᱩᱛᱩᱢ ᱛᱮ ᱵᱟᱦᱟ ᱯᱚᱨᱚᱵᱽ ᱠᱚ ᱢᱟᱱᱟᱣᱟ᱾ ᱛᱚ ᱚᱱᱠᱟ ᱵᱚᱸᱜᱟ ᱵᱩᱨᱩ ᱡᱟᱭᱜᱟ ᱨᱮ ᱨᱟᱹᱥᱠᱟᱹ ᱛᱮᱠᱚ ᱢᱟᱱᱟᱣ ᱮᱫᱟ᱾ ᱟᱨ ᱱᱚᱣᱟ ᱜᱮ ᱢᱩᱪᱟᱹᱫ ᱨᱤᱧ ᱢᱮᱱᱟ, ᱡᱟᱦᱟᱸ ᱛᱤᱱᱟᱹᱜ ᱟᱯᱮ ᱤᱥᱟᱹᱭ ᱫᱷᱚᱨᱚᱢ ᱯᱮ ᱢᱟᱱᱟᱣᱮᱫ ᱛᱟᱵᱚᱱᱟ, ᱥᱮ ᱟᱵᱚ ᱥᱟᱱᱛᱟᱲ ᱦᱚᱲ ᱜᱮ, ᱥᱮ ᱥᱟᱱᱛᱟᱲ ᱦᱚᱲ ᱜᱮ, ᱥᱮ ᱥᱟᱱᱛᱟᱲ ᱦᱚᱲ ᱜᱮ, ᱟᱯᱮ ᱠᱚᱴᱷᱮᱱ ᱟᱨᱫᱟᱥ, ᱱᱚᱣᱟ ᱯᱟᱥᱠᱟ ᱵᱟᱦᱟ ᱯᱚᱨᱚᱵᱽ ᱫᱚ ᱟᱞᱚᱯᱮ ᱢᱟᱱᱟᱣ ᱛᱟᱵᱚᱱᱟ᱾ ᱴᱷᱤᱠ ᱜᱮᱭᱟ? ᱠᱟᱨᱚᱱ ᱫᱚ ᱦᱩᱭᱩᱜ ᱠᱟᱱᱟ, ᱱᱚᱣᱟ ᱫᱚ ᱥᱟᱱᱛᱟᱲ ᱠᱚᱣᱟᱜ ᱠᱟᱱᱟ, ᱠᱤᱱᱛᱩ ᱟᱯᱮᱭᱟᱜ ᱫᱚ ᱵᱟᱝ ᱠᱟᱱᱟ᱾ ᱟᱯᱮ ᱡᱟᱦᱟᱸ ᱞᱮᱠᱟ ᱥᱤᱥᱴᱮᱢ ᱛᱮᱯᱮ ᱢᱟᱱᱟᱣ ᱮᱫᱟ, ᱠᱤᱱᱛᱩ ᱱᱚᱣᱟ ᱫᱚ ᱟᱞᱮᱭᱟᱜ ᱚᱯᱚᱢᱟᱱ ᱞᱮᱠᱟᱱᱟᱜ ᱥᱤᱥᱴᱮᱢ ᱛᱮᱯᱮ ᱢᱟᱱᱟᱣ ᱮᱫᱟ, ᱟᱞᱮᱭᱟᱜ ᱤᱱᱥᱟᱞᱴ ᱦᱩᱭᱩᱜ ᱠᱟᱱᱟ᱾ ᱵᱟᱨ ᱵᱟᱨ ᱯᱮ ᱚᱯᱚᱢᱟᱱ ᱠᱟᱜ ᱞᱮᱭᱟ, ᱦᱟᱡᱟᱨ ᱵᱟᱨ ᱯᱮ ᱚᱯᱚᱢᱟᱱ ᱠᱟᱜ ᱞᱮᱭᱟ, ᱠᱤᱱᱛᱩ ᱟᱫᱚ ᱵᱟᱝ, ᱟᱫᱚ ᱟᱞᱚᱯᱮ ᱚᱯᱚᱢᱟᱱ ᱞᱮᱭᱟ, ᱱᱚᱣᱟ ᱜᱮ ᱤᱧ ᱫᱩᱧ ᱢᱮᱱᱟ᱾ ᱛᱚ ᱡᱟᱦᱟᱸ ᱛᱤᱱᱟᱹᱜ ᱚᱱᱠᱟ ᱞᱮᱠᱟ ᱯᱟᱥᱠᱟ ᱯᱚᱨᱚᱵᱽ ᱠᱚ ᱢᱟᱱᱟᱣᱮᱫ ᱛᱟᱵᱚᱱᱟ, ᱥᱟᱱᱟᱢ ᱦᱚᱲ ᱜᱮ ᱵᱤᱨᱳᱫᱷ ᱠᱚ ᱛᱟᱵᱚᱱ ᱯᱮ, ᱢᱤᱫᱴᱮᱱ ᱡᱩᱠᱛᱤ ᱥᱟᱺᱦᱤᱡ ᱵᱷᱟᱵᱽᱛᱮ ᱵᱤᱨᱳᱫᱷ ᱠᱚ ᱛᱟᱵᱚᱱ ᱯᱮ᱾ ᱡᱟᱦᱟᱸ ᱛᱤᱱᱟᱹᱜ ᱨᱤᱯᱳর্ᱴᱟᱨ ᱠᱚ ᱢᱮᱱᱟᱜ ᱯᱮ ᱛᱟᱵᱚᱱᱟ, ᱡᱟᱦᱟᱸᱭ ᱡᱩᱫᱤ ᱯᱮ ᱪᱟᱞᱟᱜ ᱠᱟᱱ ᱛᱟᱵᱚᱱᱟ ᱚᱱᱠᱟᱱ ᱡᱟᱭᱜᱟ ᱠᱚᱨᱮ, ᱡᱟᱦᱟᱸ ᱯᱟᱥᱠᱟ ᱯᱚᱨᱚᱵᱽ ᱠᱚ ᱢᱟᱱᱟᱣᱮᱫ ᱛᱟᱵᱚᱱᱟ, ᱡᱟᱦᱟᱸ ᱚᱱᱠᱟ ᱞᱮᱠᱟᱱ ᱞᱤᱰᱟᱨ ᱠᱚ ᱢᱮᱱᱟᱜ ᱠᱚᱣᱟ, ᱩᱱᱠᱩ ᱠᱚᱴᱷᱮᱱ ᱠᱩᱠᱞᱤ ᱫᱚᱦᱚᱭ ᱛᱟᱵᱚᱱ ᱯᱮ ᱡᱮ ᱵᱟᱦᱟ ᱯᱚᱨᱚᱵᱽ ᱫᱚ ᱚᱠᱟ ᱠᱷᱚᱱᱟᱜ ᱥᱨᱤᱥᱴᱤᱭᱮᱱᱟ, ᱪᱮᱫᱟᱜ ᱠᱚ ᱢᱟᱱᱟᱣᱟ, ᱪᱮᱫ ᱠᱷᱟᱹᱛᱤᱨ ᱠᱚ ᱢᱟᱱᱟᱣᱟ, ᱪᱮᱫ ᱞᱮᱠᱟ ᱠᱟᱛᱮ ᱠᱚ ᱢᱟᱱᱟᱣᱟ, ᱟᱨ ᱱᱚᱣᱟ ᱠᱚᱫᱚ ᱚᱯᱚᱢᱟᱱᱡᱚᱱᱚᱠ ᱦᱩᱭᱩᱜ ᱠᱟᱱᱟ ᱥᱮ ᱵᱟᱝ ᱠᱟᱱᱟ, ᱦᱩᱭᱩᱜ ᱠᱟᱱᱟ ᱥᱮ ᱵᱟᱝ? ᱟᱨᱚ ᱟᱹᱰᱤ ᱮᱢᱟᱱ ᱛᱮᱭᱟᱜ ᱠᱩᱠᱞᱤ ᱠᱚ ᱛᱟᱦᱮᱱᱟ, ᱚᱱᱟ ᱠᱚ ᱠᱩᱠᱞᱤ ᱠᱚ ᱛᱟᱵᱚᱱ ᱯᱮ᱾ ᱡᱟᱦᱟᱸ ᱠᱚᱯᱮ ᱪᱟᱞᱟᱜ ᱠᱟᱱ ᱛᱟᱵᱚᱱᱟ ᱟᱵᱚ ᱱᱤᱭᱩᱡᱟᱨ ᱠᱚ, ᱚᱱᱠᱟ ᱯᱟᱥᱠᱟ ᱯᱚᱨᱚᱵᱽ ᱡᱟᱭᱜᱟ ᱠᱚᱨᱮ᱾ ᱛᱚ ᱚᱱᱟᱜᱤᱧ ᱢᱮᱱᱟ, ᱟᱯᱮ ᱡᱟᱦᱟᱸᱭ ᱤᱥᱟᱹᱭ ᱫᱷᱚᱨᱚᱢ ᱨᱮᱱ ᱥᱟᱱᱛᱟᱲ ᱠᱚ, ᱟᱯᱮ ᱥᱚᱛᱚᱨᱠᱚᱜ ᱯᱮ, ᱱᱤᱛᱚᱜ ᱦᱚᱸ ᱥᱚᱢᱚᱭ ᱢᱮᱱᱟᱜᱼᱟ, ᱚᱠᱛᱚ ᱢᱮᱱᱟᱜᱼᱟ, ᱱᱚᱣᱟ ᱠᱚᱫᱚ ᱵᱷᱩᱞ ᱯᱮ ᱠᱚᱨᱟᱣ ᱮᱫᱟ, ᱱᱚᱣᱟᱜᱤᱧ ᱢᱮᱱᱟ᱾ ᱟᱨ ᱥᱟᱱᱟᱢ ᱫᱤᱥᱚᱢ ᱦᱚᱲ ᱠᱚ, ᱟᱯᱮ ᱦᱚᱸ ᱞᱟᱹᱭ ᱛᱟᱵᱚᱱ ᱯᱮ ᱪᱮᱫ ᱪᱤᱠᱟᱹ ᱞᱟᱹᱠᱛᱤ ᱠᱟᱱᱟ, ᱵᱟᱝ ᱞᱟᱹᱠᱛᱤ ᱠᱟᱱᱟ᱾ ᱛᱚ ᱟᱵᱚᱣᱟᱜ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱡᱟᱛᱮ ᱟᱵᱚᱣᱟᱜ ᱥᱚᱨᱮᱥ ᱵᱷᱟᱵᱽᱛᱮ, ᱥᱚᱴᱷᱤᱠ ᱵᱷᱟᱵᱽ ᱛᱮᱵᱚᱱ ᱢᱟᱱᱟᱣ ᱢᱟ, ᱚᱱᱟᱜᱮ ᱤᱧ ᱫᱩᱧ ᱢᱮᱱᱟ᱾ ᱵᱟᱵᱚᱱ ᱞᱮᱵᱮᱫ ᱞᱚᱴᱚᱢ ᱢᱟ, ᱡᱟᱦᱟᱸ ᱛᱤᱱᱟᱹᱜ ᱜᱮ ᱛᱚᱯᱟᱜ ᱟᱠᱟᱱ ᱫᱟᱯᱟᱞ ᱟᱠᱟᱱ ᱥᱟᱱᱟᱢ ᱠᱤᱪᱷᱩ ᱫᱤᱥᱚᱢ ᱦᱚᱲ ᱵᱚᱱ ᱥᱚᱫᱚᱨ ᱟᱠᱚᱣᱟ ᱟᱨ ᱵᱚᱱ ᱥᱟᱹᱨᱤ ᱥᱚᱴᱷᱤᱠ ᱚᱠᱟ ᱠᱟᱱᱟ ᱚᱱᱟ ᱯᱟᱸᱡᱟ ᱩᱰᱩᱠᱟ᱾ ᱴᱷᱤᱠ ᱜᱮᱭᱟ, ᱥᱟᱱᱟᱢ ᱦᱚᱲ ᱜᱮ ᱡᱩᱢᱤᱫᱚᱜ ᱛᱟᱵᱚᱱ ᱯᱮ᱾ ᱟᱨ ᱛᱮᱨᱚᱢ ᱞᱮᱠᱟ ᱱᱟᱭᱠᱮ ᱵᱟᱵᱟ ᱡᱮᱢᱚᱱ ᱢᱮᱱ ᱛᱟᱵᱚᱱ, ᱛᱮᱨᱚᱢ ᱞᱮᱠᱟ ᱵᱚᱱ ᱡᱩᱢᱤᱫᱚᱜᱼᱟ᱾ ᱛᱚ ᱚᱱᱠᱟ ᱞᱮᱠᱟ ᱜᱮ ᱥᱟᱱᱟᱢ ᱦᱚᱲ ᱡᱩᱢᱤᱫᱚᱜ ᱛᱟᱵᱚᱱ ᱯᱮ, ᱥᱟᱹᱨᱤ ᱥᱚᱴᱷᱤᱠ ᱥᱟᱱᱛᱟᱲ ᱠᱚ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱭᱟᱹ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾